ᱢᱟᱦᱫᱮᱨ ᱦᱤᱞᱳᱜ ᱱᱮᱛᱟ ᱢᱚᱱᱛᱨᱤ ᱠᱚ ᱯᱚᱠᱷᱟᱲ ᱡᱚᱢ ᱠᱟᱛᱮᱫ ᱠᱚ ᱡᱟᱹᱯᱤᱫ ᱞᱮᱜᱼᱟ, ᱢᱮᱱᱫᱚ ᱵᱟᱥᱠᱮ ᱫᱟᱠᱟ ᱡᱚᱢ ᱠᱟᱛᱮᱫ ᱠᱚ ᱡᱟᱹᱯᱤᱫ ᱞᱮᱜᱼᱟ᱾ ᱟᱨ ᱟᱠᱚ ᱠᱚ ᱡᱟᱹᱯᱤᱫ ᱞᱮᱫ ᱚᱠᱛᱚ ᱨᱮᱜᱮ ᱧᱤᱫᱟᱹ 7ᱴᱟ 8ᱴᱟ ᱜᱟᱱ ᱨᱮ ᱩᱱᱟᱹᱜ ᱢᱟᱛᱨᱟ ᱨᱮ ᱦᱩᱰᱩᱨ ᱵᱤᱡᱽᱞᱤ ᱦᱮᱡ ᱮᱱᱟ, ᱢᱮᱱᱫᱚ ᱟᱨᱮᱞ ᱧᱩᱨ ᱮᱱᱟ, ᱢᱚᱬᱮ ᱛᱩᱨᱩᱭ ᱜᱚᱴᱟᱝ ᱴᱚᱞᱟᱭ ᱩᱡᱟᱹᱲ ᱩᱛᱟᱹᱨ ᱠᱟᱫᱟ᱾ ᱴᱚᱞᱟ ᱨᱮᱱᱟᱝ ᱡᱮᱛᱮ ᱚᱲᱟᱜ ᱥᱟᱹᱲᱤᱢ ᱨᱟᱹᱯᱩᱫ ᱪᱟᱵᱟᱭᱮᱱᱟ, ᱠᱷᱟᱹᱞᱤ ᱵᱟᱛᱟ ᱥᱮᱱᱮᱨ ᱥᱩᱢᱩᱝ ᱜᱮ ᱧᱮᱞᱚᱜ ᱠᱟᱱᱟ᱾ ᱧᱤᱫᱟᱹ ᱯᱟᱨᱚᱢᱮᱱᱟ, ᱱᱮᱛᱟ ᱠᱚᱣᱟᱜ ᱡᱟᱹᱯᱤᱫ ᱵᱟᱭ ᱵᱷᱟᱸᱜᱚᱲ ᱞᱮᱱᱟ᱾ ᱧᱤᱫᱟᱹ ᱯᱟᱨᱚᱢᱮᱱᱟ, ᱢᱮᱱᱠᱷᱟᱱ ᱱᱮᱛᱟ ᱢᱚᱱᱛᱨᱤᱭᱟᱜ ᱵᱟᱥᱠᱮ ᱫᱟᱠᱟ ᱡᱚᱢ ᱠᱟᱛᱮᱫ ᱡᱟᱹᱯᱤᱫ ᱵᱟᱭ ᱵᱷᱟᱸᱜᱚᱲ ᱞᱮᱱᱟ᱾ ᱦᱚᱞᱟ 12ᱴᱟ ᱜᱩᱴᱮ ᱚᱠᱛᱚ ᱮᱱᱟᱝ ᱱᱮᱛᱟ ᱢᱚᱱᱛᱨᱤ ᱠᱚᱣᱟᱜ ᱵᱟᱥᱠᱮ ᱫᱟᱠᱟ ᱡᱚᱢ ᱠᱟᱛᱮᱫ ᱡᱟᱦᱟᱸ ᱠᱚ ᱡᱟᱹᱯᱤᱫ ᱞᱮᱜᱼᱟ, ᱚᱱᱟ ᱡᱟᱹᱯᱤᱫ ᱠᱷᱚᱱ ᱠᱚ ᱮᱵᱷᱮᱱ ᱮᱱᱟ᱾ ᱛᱟᱭᱚᱢ ᱱᱚᱣᱟ ᱵᱤᱵᱷᱟᱜᱽ ᱨᱤᱱ ᱢᱚᱱᱛᱨᱤ ᱯᱨᱚᱥᱟᱥᱚᱱ ᱠᱚ ᱱᱤᱨᱫᱮᱥ ᱮ ᱮᱢᱟᱫ ᱠᱚᱣᱟ, ᱪᱮᱫ ᱪᱤᱠᱟ ᱟᱠᱟᱱᱟ ᱧᱮᱞ ᱯᱮ᱾ ᱤᱱᱟᱹ ᱛᱟᱭᱚᱢ ᱮᱱᱟᱝ ᱯᱨᱚᱥᱟᱥᱚᱱ ᱚᱱᱟ ᱟᱹᱛᱩ ᱛᱮ ᱥᱮᱴᱮᱨᱚᱜ ᱠᱟᱱᱟ, ᱡᱟᱦᱟᱸ ᱚᱠᱛᱚ ᱨᱮᱫᱚ ᱦᱚᱲ ᱠᱚ ᱨᱟᱸᱜᱟᱣ ᱴᱷᱤᱠ ᱞᱮᱱᱟ, ᱟᱨ ᱵᱟᱝᱢᱟ ᱛᱟᱛᱟᱣ ᱴᱷᱤᱠ ᱞᱮᱱᱟ ᱠᱚ᱾ ᱟᱨ ᱠᱷᱟᱹᱡᱟᱹᱲᱤ ᱠᱚ ᱟᱡᱚ ᱟᱫᱮᱭᱟ ᱵᱤᱰᱤᱳ᱾ ᱢᱟᱦᱫᱮᱨ ᱦᱤᱞᱳᱜ ᱧᱤᱫᱟᱹ ᱦᱟᱜ ᱠᱟᱛᱷᱟ, ᱡᱟᱦᱟᱸ ᱫᱚ ᱢᱟᱨᱟᱝ ᱢᱟᱨᱟᱝ ᱟᱨᱮᱞ ᱧᱩᱨ ᱛᱮ ᱵᱤᱥᱩᱭ ᱵᱞᱚᱠ ᱨᱮᱱᱟᱝ ᱠᱷᱚᱲᱚᱢᱵᱮᱲᱟ ᱯᱚᱧᱪᱟᱭᱮᱛ ᱨᱮᱱᱟᱝ ᱢᱚᱬᱮ ᱛᱩᱨᱩᱭ ᱜᱚᱴᱟᱝ ᱟᱹᱛᱩ ᱯᱩᱨᱟᱹᱭ ᱫᱷᱟᱥᱠᱟᱣ ᱩᱛᱟᱹᱨ ᱞᱮᱜᱼᱟ, ᱪᱮ ᱯᱩᱨᱟᱹ ᱥᱟᱹᱲᱤᱢᱮ ᱵᱚᱨᱵᱟᱫ ᱩᱛᱟᱹᱨ ᱞᱮᱜᱼᱟ, ᱠᱷᱟᱹᱞᱤ ᱵᱟᱛᱟ ᱟᱨ ᱵᱟᱛᱟ ᱥᱩᱢᱩᱝ ᱜᱮ ᱧᱮᱞᱚᱜ ᱠᱟᱱ ᱛᱟᱦᱮᱸ ᱫᱚ᱾ ᱢᱮᱱᱠᱷᱟᱱ ᱱᱚᱣᱟ ᱢᱤᱫ ᱮᱢᱟᱨᱡᱮᱱᱥᱤ ᱠᱟᱱᱟ, ᱟᱨ ᱱᱚᱣᱟ ᱮᱢᱟᱨᱡᱮᱱᱥᱤ ᱨᱮ ᱱᱮᱛᱟ ᱢᱚᱱᱛᱨᱤ ᱠᱚ, ᱢᱮᱱᱫᱚ ᱢᱚᱭᱩᱨᱵᱷᱚᱸᱡᱽ ᱨᱤᱱ ᱱᱮᱛᱟ ᱢᱚᱱᱛᱨᱤ ᱠᱚ ᱡᱮᱛᱮ ᱵᱟᱥᱠᱮ ᱫᱟᱠᱟ ᱡᱚᱢ ᱠᱟᱛᱮᱫ ᱠᱚ ᱡᱟᱹᱯᱤᱫ ᱞᱮᱜᱼᱟ, ᱟᱨ ᱧᱤᱫᱟᱹ ᱜᱚᱴᱟ ᱡᱟᱹᱯᱤᱫ ᱵᱟᱭ ᱵᱷᱟᱸᱜᱚᱲ ᱞᱮᱱ ᱛᱟᱭᱚᱢ ᱫᱚᱥᱟᱨ ᱦᱤᱞᱳᱜ, ᱢᱮᱱᱫᱚ ᱦᱚᱞᱟ 12ᱴᱟ ᱜᱩᱴᱮ ᱮᱱᱟᱝ ᱟᱠᱚᱣᱟᱜ ᱡᱟᱹᱯᱤᱫ ᱪᱟᱵᱟᱜ ᱠᱟᱱᱟ, ᱢᱮᱱᱫᱚ ᱡᱟᱹᱯᱤᱫ ᱠᱷᱚᱱ ᱠᱚ ᱮᱵᱷᱮᱱᱚᱜ ᱠᱟᱱᱟ᱾ ᱟᱠᱚ ᱠᱚ ᱮᱵᱷᱮᱱ ᱟᱠᱟᱱᱟ, ᱤᱱᱟᱹ ᱛᱟᱭᱚᱢ ᱯᱨᱚᱥᱟᱥᱚᱱ ᱚᱫᱷᱤᱠᱟᱨᱤ ᱟᱹᱛᱩ ᱛᱮᱠᱚ ᱥᱮᱴᱮᱨ ᱟᱠᱟᱱᱟ ᱟᱨ ᱠᱤᱪᱷᱩ ᱠᱤᱪᱷᱩ ᱨᱤᱞᱤᱯ ᱠᱚ ᱮᱢᱟ ᱟᱠᱟᱫ ᱠᱚᱣᱟ ᱢᱮᱱᱛᱮ ᱱᱤᱛᱚᱝ ᱵᱷᱳᱨ ᱠᱷᱚᱵᱚᱨ ᱵᱟᱲᱟᱭᱚᱜ ᱠᱟᱱᱟ᱾ ᱟᱨᱦᱚᱸ ᱱᱚᱝᱠᱟ ᱜᱮ ᱛᱮᱦᱮᱧ ᱜᱚᱴᱟ ᱥᱤᱧᱮ ᱡᱟᱹᱯᱩᱫᱟ ᱢᱮᱱᱛᱮ ᱯᱟᱬᱤᱯᱟᱜᱚ ᱵᱤᱵᱷᱟᱜᱽ ᱥᱮᱫ ᱠᱷᱚᱱ ᱠᱷᱚᱵᱚᱨ ᱠᱚ ᱮᱢᱮᱜᱼᱟ᱾ ᱛᱮᱦᱮᱧ ᱥᱟᱶ ᱥᱟᱶᱛᱮ ᱜᱟᱯᱟ ᱦᱚᱸ ᱯᱩᱨᱟᱹ ᱫᱟᱜ ᱫᱚ ᱵᱟᱭ ᱪᱟᱵᱟᱜᱼᱟ ᱢᱮᱱᱛᱮ ᱞᱟᱹᱭ ᱦᱚᱪᱚᱭᱮᱜᱼᱟᱭ᱾ ᱢᱮᱱᱠᱷᱟᱱ ᱱᱚᱣᱟ ᱡᱟᱹᱯᱩᱫ ᱨᱮ ᱡᱟᱦᱟᱸᱭᱟᱜ ᱚᱲᱟᱜ ᱩᱡᱟᱹᱲ ᱟᱠᱟᱱᱟ, ᱩᱱᱠᱩ ᱚᱠᱟ ᱞᱮᱠᱟᱱ ᱚᱵᱚᱥᱛᱟ ᱨᱮᱠᱚ ᱛᱟᱦᱮᱱ ᱠᱟᱱᱟ, ᱱᱚᱣᱟ ᱟᱵᱚ ᱱᱚᱰᱮ ᱠᱷᱚᱱ ᱜᱮᱵᱚ ᱵᱩᱡᱷᱟᱹᱣ ᱫᱟᱲᱮᱭᱟᱜ ᱠᱟᱱᱟ᱾ ᱱᱮᱛᱟ ᱢᱚᱱᱛᱨᱤ ᱠᱚ ᱡᱟᱹᱯᱤᱫ ᱠᱷᱚᱱ ᱮᱵᱷᱮᱱᱮᱱ ᱛᱟᱭᱚᱢ ᱯᱷᱮᱥᱵᱩᱠ ᱠᱚᱨᱮ ᱪᱮ ᱮᱢᱟᱱ ᱠᱚᱨᱮ ᱠᱚ ᱨᱚᱲ ᱵᱟᱲᱟᱭᱮᱫᱼᱟ, ᱫᱚ ᱛᱩᱨᱚᱱᱛ ᱱᱤᱨᱫᱮᱥ ᱞᱮ ᱮᱢᱟ ᱟᱠᱟᱫ ᱠᱚᱣᱟ ᱟᱨ ᱱᱩᱠᱩ ᱦᱚᱲᱟᱜ ᱚᱵᱚᱥᱛᱟ ᱢᱟᱲᱟᱝ ᱡᱟᱦᱟᱸ ᱞᱮᱠᱟ ᱛᱟᱦᱮᱸ ᱠᱟᱱᱟ, ᱢᱮᱱᱫᱚ ᱱᱚᱨᱢᱟᱞ ᱚᱵᱚᱥᱛᱟ ᱛᱮ ᱞᱚᱜᱚᱱ ᱛᱮ ᱞᱚᱜᱚᱱ ᱞᱮ ᱟᱹᱜᱩ ᱨᱩᱣᱟᱹᱲ ᱠᱚᱣᱟ᱾ ᱢᱮᱱᱠᱷᱟᱱ ᱱᱚᱣᱟ ᱜᱮ ᱧᱮᱞ ᱨᱮᱱᱟᱜ ᱵᱟᱹᱠᱤ ᱛᱟᱦᱮᱱ ᱠᱟᱱᱟ ᱫᱚ ᱱᱩᱠᱩ ᱦᱚᱲ ᱨᱤᱠᱚᱵᱷᱟᱨᱤ ᱞᱟᱹᱜᱤᱫ, ᱢᱮᱱᱫᱚ ᱟᱠᱚ ᱱᱚᱨᱢᱟᱞ ᱚᱵᱚᱥᱛᱟ ᱛᱮ ᱦᱤᱡᱩᱜ ᱨᱩᱣᱟᱹᱲ ᱞᱟᱹᱜᱤᱫ ᱛᱤᱱᱟᱹᱜ ᱫᱤᱱ ᱞᱟᱜᱟᱜ ᱠᱟᱱᱟ ᱟᱨ ᱱᱮᱛᱟ ᱢᱚᱱᱛᱨᱤᱭᱟᱜ ᱱᱤᱨᱫᱮᱥ ᱛᱤᱱᱟᱹᱜ ᱮ ᱠᱟᱹᱢᱤ ᱠᱟᱱᱟ᱾